ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱩᱭᱞᱩ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱢᱤᱫᱴᱟᱝ ᱱᱚᱝᱠᱟᱱ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱠᱚᱢᱮᱰᱤ ᱯᱮᱴᱟᱨᱱ ᱵᱷᱤᱰᱤᱭᱳ ᱠᱟᱱᱟ᱾ ᱟᱯᱮ ᱡᱩᱫᱤ ᱱᱚᱣᱟ ᱵᱷᱤᱰᱤᱭᱳ ᱧᱮᱞ ᱠᱟᱛᱮ ᱦᱟᱸᱜ ᱠᱩᱥᱤ ᱨᱟᱹᱥᱠᱟᱹ ᱯᱮ ᱵᱩᱡᱷᱟᱹᱣ ᱠᱷᱟᱱ ᱫᱚ, ᱛᱚᱵᱮ ᱫᱚ ᱦᱟᱸᱜ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱱᱚᱣᱟ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾ ᱟᱨ ᱡᱩᱫᱤ ᱦᱟᱸᱜ ᱵᱟᱝ ᱯᱮ ᱠᱩᱥᱤᱭᱟᱜ ᱠᱷᱟᱱ ᱫᱚ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱤᱱᱟᱹᱠᱷᱟᱱ ᱫᱚ ᱟᱜᱟᱢ ᱫᱤᱱ ᱨᱮ ᱟᱨᱦᱚᱸ ᱵᱷᱟᱹᱜᱤ ᱵᱷᱟᱹᱜᱤ ᱵᱷᱤᱰᱤᱭᱳ ᱟᱹᱜᱩ ᱵᱟᱠᱷᱨᱟᱧ ᱪᱮᱥᱴᱟᱭᱟ᱾ ᱛᱚ ᱛᱮᱦᱮᱧᱟᱜ ᱡᱟᱦᱟᱸ ᱵᱷᱤᱰᱤᱭᱳᱧ ᱟᱹᱜᱩ ᱠᱟᱜᱼᱟ, ᱱᱚᱣᱟ ᱫᱚ ᱞᱚᱠᱰᱟᱣᱩᱱ ᱤᱫᱤ ᱠᱟᱛᱮ ᱵᱟᱨ ᱯᱮ ᱯᱚᱫ ᱠᱟᱛᱷᱟᱧ ᱢᱮᱛᱟ ᱯᱮᱭᱟ ᱟᱨ ᱟᱯᱮ ᱦᱚᱸ ᱟᱸᱡᱚᱢ ᱛᱟᱵᱚᱱ ᱯᱮ᱾ ᱤᱧ ᱚᱠᱟ ᱞᱮᱠᱟᱧ ᱵᱩᱡᱷᱟᱹᱣᱮᱫᱼᱟ, ᱟᱯᱮ ᱚᱠᱟ ᱞᱮᱠᱟ ᱯᱮ ᱵᱩᱡᱷᱟᱹᱣᱮᱫᱼᱟ, ᱱᱚᱣᱟ ᱵᱷᱤᱰᱤᱭᱳ ᱨᱮ ᱟᱵᱚ ᱵᱮᱥ ᱴᱷᱤᱠ ᱵᱚᱱ ᱨᱚᱯᱚᱲ ᱧᱟᱯᱟᱢᱟ᱾ ᱟᱯᱮ ᱫᱚ ᱠᱚᱢᱮᱱᱴ ᱠᱟᱛᱮ ᱤᱧ ᱵᱟᱰᱟᱭ ᱦᱚᱪᱚᱧ ᱯᱮ ᱟᱨ ᱤᱧ ᱫᱚ ᱦᱟᱸᱜ ᱵᱷᱤᱰᱤᱭᱳ ᱵᱮᱱᱟᱣ ᱠᱟᱛᱮ ᱤᱧ ᱵᱟᱰᱟᱭ ᱦᱚᱪᱚ ᱯᱮᱭᱟ᱾ ᱦᱩᱭᱱᱟ ᱛᱚᱵᱮ? ᱟᱪᱪᱷᱟ, ᱯᱩᱭᱞᱩ ᱠᱷᱚᱱ ᱵᱚᱱ ᱪᱟᱞᱟᱜᱼᱟ᱾ ᱞᱚᱠᱰᱟᱣᱩᱱ, ᱞᱚᱠᱰᱟᱣᱩᱱ, ᱞᱚᱠᱰᱟᱣᱩᱱ᱾ ᱭᱟ, ᱫᱤᱥᱚᱢ ᱡᱟᱠᱟᱛ ᱞᱚᱠᱰᱟᱣᱩᱱ᱾ ᱥᱤᱧ ᱵᱮᱲᱟ ᱞᱚᱠᱰᱟᱣᱩᱱ, ᱧᱤᱫᱟᱹ ᱦᱚᱸ ᱞᱚᱠᱰᱟᱣᱩᱱ᱾ ᱛᱤᱱ ᱵᱮᱲᱟ ᱦᱚᱸ ᱵᱮᱥ ᱰᱟᱣᱩᱱ ᱜᱮ ᱵᱟᱹᱱᱩᱜᱼᱟ, ᱥᱟᱨᱟ ᱜᱷᱟᱹᱲᱤ ᱜᱮ ᱞᱚᱠᱰᱟᱣᱩᱱ᱾ ᱭᱟ, ᱫᱤᱱ ᱠᱟᱞᱚᱢ ᱠᱷᱚᱱ ᱞᱚᱠᱰᱟᱣᱩᱱ ᱪᱟᱹᱞᱩ ᱟᱠᱟᱱᱟ, ᱱᱮᱥ ᱫᱷᱟᱹᱵᱤᱡ ᱦᱚᱸ ᱞᱚᱠᱰᱟᱣᱩᱱ ᱪᱟᱹᱞᱩ ᱟᱠᱟᱱᱟ᱾ ᱱᱚᱣᱟ ᱡᱮ ᱰᱟᱣᱩᱱ ᱟᱠᱟᱱᱟ, ᱱᱩᱱᱟᱹᱜ ᱰᱟᱣᱩᱱ ᱟᱠᱟᱱᱟ, ᱭᱟ, ᱚᱱᱟ ᱰᱟᱣᱩᱱ ᱠᱷᱚᱱ ᱨᱟᱠᱟᱵ ᱦᱚᱸ ᱵᱟᱭ ᱨᱟᱠᱟᱵ ᱫᱟᱲᱮᱭᱟᱜ ᱠᱟᱱᱟ᱾ ᱪᱮᱫ ᱮᱢ ᱞᱟᱹᱭᱟ, ᱟᱹᱛᱩ ᱫᱤᱥᱚᱢ ᱠᱟᱛᱷᱟ ᱪᱮᱫ, ᱵᱟᱡᱟᱨ ᱫᱤᱥᱚᱢ ᱠᱟᱛᱷᱟ ᱪᱮᱫ, ᱜᱚᱴᱟ ᱜᱮ ᱞᱚᱠᱰᱟᱣᱩᱱ᱾ ᱟᱨ ᱟᱵᱚ ᱫᱤᱥᱚᱢ ᱠᱟᱛᱷᱟ ᱪᱮᱫ, ᱮᱴᱟᱜ ᱫᱤᱥᱚᱢ ᱠᱟᱛᱷᱟ ᱪᱮᱫ, ᱜᱚᱴᱟ ᱜᱮ ᱞᱚᱠᱰᱟᱣᱩᱱ᱾ ᱪᱮᱫ ᱱᱩᱭ ᱠᱳᱨᱳᱱᱟ ᱵᱤᱢᱟᱨ ᱫᱚ ᱱᱩᱱᱟᱹᱜ ᱮ ᱵᱮᱭᱢᱟᱱᱟᱭ? ᱭᱟ, ᱦᱮᱡ ᱮᱱᱟᱭ, ᱦᱮᱡ ᱮᱱᱟᱭ, ᱡᱚᱛᱚ ᱦᱚᱲ ᱭᱟ ᱢᱩᱥᱠᱤᱞ ᱨᱮ ᱯᱟᱲᱟᱣ ᱪᱟᱵᱟ ᱠᱮᱫ ᱵᱚᱱ ᱫᱚᱭ᱾ ᱟᱹᱰᱤ ᱢᱩᱥᱠᱤᱞ ᱠᱟᱛᱷᱟ᱾ ᱟᱪᱪᱷᱟ, ᱫᱤᱱ ᱠᱟᱞᱚᱢᱟᱜ ᱠᱟᱛᱷᱟ ᱠᱟᱹᱴᱤᱡ ᱤᱧ ᱞᱟᱹᱭ ᱥᱚᱫᱚᱨᱮᱜᱼᱟ᱾ ᱫᱤᱱ ᱠᱟᱞᱚᱢᱟᱜ ᱠᱟᱛᱷᱟ᱾ ᱯᱩᱭᱞᱩ ᱡᱚᱠᱷᱚᱱ ᱞᱚᱠᱰᱟᱣᱩᱱ ᱮᱱᱟ, ᱚᱠᱚᱭ ᱦᱚᱸ ᱵᱟᱵᱚᱱ ᱵᱟᱰᱟᱭᱟ᱾ ᱞᱚᱠᱰᱟᱣᱩᱱ ᱣᱟᱨᱰ ᱵᱚᱱ ᱟᱸᱡᱚᱢ ᱠᱮᱜᱼᱟ ᱡᱚᱠᱷᱚᱱ, ᱱᱟᱭᱤᱴ ᱠᱟᱨᱯᱷᱤᱭᱩ, ᱤᱱᱟᱹ ᱢᱟᱲᱟᱝ ᱨᱮ ᱱᱟᱭᱤᱴ ᱠᱟᱨᱯᱷᱤᱭᱩ᱾ ᱟᱪᱪᱷᱟ, ᱤᱱᱟᱹ ᱢᱟᱲᱟᱝ ᱨᱮ ᱢᱤᱫ ᱫᱤᱱ ᱢᱤᱫᱴᱮᱱ ᱠᱟᱨᱯᱷᱤᱭᱩ ᱞᱮᱜᱼᱟ ᱠᱚ, ᱵᱷᱟᱨᱚᱛ ᱥᱚᱨᱠᱟᱨᱮ ᱮᱱᱟᱣᱩᱱᱥ ᱞᱮᱜᱼᱟ ᱡᱮ ᱠᱟᱨᱯᱷᱤᱭᱩ ᱯᱩᱨᱟᱹᱯᱩᱨᱤ᱾ ᱟᱪᱪᱷᱟ, ᱚᱱᱟ ᱢᱟᱱᱮ ᱦᱚᱸ ᱟᱹᱰᱤ ᱜᱟᱱ ᱦᱚᱲ ᱫᱚᱠᱚ ᱵᱟᱰᱟᱭ ᱞᱮᱜᱼᱟ, ᱟᱹᱰᱤ ᱜᱟᱱ ᱦᱚᱲ ᱫᱚ ᱵᱟᱝ ᱠᱚ ᱵᱟᱰᱟᱭ ᱞᱮᱜᱼᱟ᱾ ᱛᱚ ᱚᱱᱟ ᱠᱟᱨᱯᱷᱤᱭᱩ ᱦᱩᱭᱮᱱ ᱯᱚᱨᱮ ᱵᱚᱱ ᱵᱟᱰᱟᱭ ᱠᱮᱜᱼᱟ᱾ ᱤᱱᱟᱹ ᱯᱚᱨᱮ ᱠᱚ ᱞᱟᱹᱭ ᱠᱮᱜᱼᱟ ᱡᱚᱠᱷᱚᱱ 14 ᱫᱤᱱ ᱥᱮ 15 ᱫᱤᱱ ᱥᱮ ᱛᱤᱱᱟᱹᱜ ᱫᱤᱱ, ᱤᱧ ᱩᱱᱟᱹᱜ ᱵᱟᱹᱧ ᱩᱭᱦᱟᱹᱨ ᱫᱟᱲᱮᱭᱟᱜ ᱠᱟᱱᱟ, ᱞᱚᱠᱰᱟᱣᱩᱱ᱾ ᱞᱚᱠᱰᱟᱣᱩᱱ ᱢᱟᱱᱮ ᱫᱚ ᱪᱮᱫ? ᱟᱹᱰᱤ ᱜᱟᱱ ᱦᱚᱲ ᱪᱤᱱᱛᱟᱹ ᱨᱮᱠᱚ ᱯᱟᱲᱟᱣᱮᱱᱟ᱾ ᱡᱚᱠᱷᱚᱱ ᱵᱟᱡᱟᱨ ᱠᱚᱠᱚ ᱪᱟᱞᱟᱣᱮᱱᱟ, ᱯᱩᱞᱤᱥ ᱴᱷᱮᱱ ᱠᱷᱚᱱ ᱢᱟᱨ ᱠᱚ ᱡᱚᱢ ᱠᱮᱜᱼᱟ, ᱩᱛᱟᱹ ᱦᱩᱞᱤ, ᱢᱟᱱᱮ ᱱᱩᱱᱟᱹᱜ ᱡᱳᱨ ᱢᱟᱨ ᱠᱚ ᱡᱚᱢ ᱠᱟᱜᱼᱟ᱾ ᱟᱯᱱᱟᱨ ᱫᱚ ᱦᱟᱸᱜ, ᱤᱧ ᱫᱚ ᱦᱟᱸᱜ ᱵᱟᱹᱧ ᱯᱟᱲᱟᱣ ᱠᱟᱜᱼᱟ, ᱢᱮᱱᱠᱷᱟᱱ ᱟᱞᱮ ᱚᱲᱟᱜ ᱥᱩᱨ ᱨᱮᱱ ᱟᱹᱰᱤ ᱜᱟᱱ ᱦᱚᱲ ᱠᱚᱫᱚ ᱠᱚ ᱯᱟᱲᱟᱣ ᱠᱟᱜᱼᱟ᱾ ᱯᱩᱞᱤᱥ ᱴᱷᱮᱱ ᱠᱷᱚᱱ ᱛᱤᱥ ᱢᱟᱨ ᱠᱚ ᱡᱚᱢ ᱠᱮᱜᱼᱟ, ᱤᱱ ᱦᱤᱞᱳᱜ ᱠᱚ ᱴᱷᱤᱠᱟᱹ ᱠᱮᱜᱼᱟ ᱞᱚᱠᱰᱟᱣᱩᱱ ᱢᱟᱱᱮ ᱫᱚ ᱪᱮᱫ᱾ ᱭᱟ, ᱢᱤᱫ ᱫᱤᱱ ᱱᱚᱝᱠᱟ ᱜᱮ ᱪᱷᱚᱠᱚ ᱨᱮ, ᱟᱹᱛᱩ ᱪᱷᱚᱠᱚ ᱨᱮ ᱠᱮᱨᱟᱢ ᱞᱮ ᱠᱷᱮᱞᱟᱭᱟ᱾ ᱡᱩᱫᱤ ᱠᱷᱮᱞ ᱚᱠᱛᱚ, ᱤᱱᱟᱹ ᱚᱠᱛᱚ ᱨᱮ ᱟᱹᱰᱤ ᱜᱟᱱ ᱦᱚᱲ ᱠᱚ ᱫᱩᱲᱩᱵ ᱟᱠᱟᱱᱟ, ᱤᱱᱟᱹ ᱚᱠᱛᱚ ᱨᱮ ᱯᱩᱞᱤᱥ ᱜᱟᱹᱰᱤ ᱥᱮᱴᱮᱨ ᱮᱱᱟ, ᱡᱮᱢᱚᱱ ᱧᱮᱞ ᱠᱮᱜᱼᱟ ᱞᱮ, ᱵᱟᱞᱮ ᱥᱟᱦᱟᱜ ᱠᱟᱱᱟ᱾ ᱟᱞᱮ ᱦᱚᱸ ᱩᱱᱟᱹᱜ ᱵᱟᱞᱮ ᱵᱟᱲᱟᱭᱟ ᱞᱚᱠᱰᱟᱣᱩᱱ ᱨᱮᱱᱟᱜ ᱯᱨᱮᱥᱚᱨ ᱛᱤᱱᱟᱹᱜ᱾ ᱠᱷᱮᱞᱮᱜᱼᱟ ᱞᱮ, ᱠᱷᱮᱞᱮᱜᱼᱟ ᱞᱮ, ᱴᱟᱴᱠᱟ ᱜᱮ ᱟᱬᱜᱚ ᱨᱮᱠᱚ ᱚᱫᱷᱟᱣ ᱠᱮᱫ ᱞᱮᱭᱟ ᱠᱚ, ᱫᱟᱹᱲ ᱠᱮᱜᱼᱟ ᱠᱚ ᱦᱟᱱᱛᱮ ᱱᱟᱛᱮ᱾ ᱤᱧ ᱫᱚ ᱩᱱᱠᱩ ᱧᱮᱞᱛᱮ ᱢᱟᱲᱟᱝ ᱨᱤᱧ ᱫᱟᱹᱲ ᱮᱱᱟ, ᱠᱮᱨᱟᱢ ᱵᱳᱨᱰ ᱠᱚ ᱟᱞᱮᱭᱟᱜ ᱡᱷᱚᱛᱚ ᱠᱚ ᱤᱫᱤ ᱠᱮᱜᱼᱟ, ᱪᱟᱵᱟᱭᱮᱱᱟ᱾ ᱤᱱ ᱦᱤᱞᱳᱜ ᱠᱷᱚᱱ ᱯᱩᱞᱤᱥ ᱪᱮᱛᱟᱱ ᱨᱮ ᱠᱟᱹᱴᱤᱡ ᱵᱚᱛᱚᱨ ᱦᱮᱡ ᱮᱱᱟ᱾ ᱤᱱᱟᱹ ᱛᱟᱭᱚᱢ ᱢᱤᱫ ᱫᱤᱱ ᱵᱷᱚᱞᱤ ᱞᱮ ᱠᱷᱮᱞᱮᱜᱼᱟ᱾ ᱠᱷᱮᱞ ᱚᱠᱛᱚ ᱟᱨᱦᱚᱸ ᱢᱤᱫᱴᱟᱝ ᱜᱟᱹᱰᱤ ᱦᱮᱡ ᱮᱱᱟ, ᱱᱚᱝᱠᱟ ᱞᱮ ᱫᱟᱹᱲ ᱠᱮᱜᱼᱟ ᱵᱚᱞ ᱠᱚ ᱥᱟᱵ ᱠᱟᱛᱮ, ᱪᱮᱫᱟᱜ ᱥᱮ ᱵᱚᱞ ᱠᱚ ᱱᱩᱠᱩ ᱢᱟ ᱦᱟᱱᱟ ᱱᱟᱣᱟ ᱠᱚ ᱤᱫᱤᱭᱮᱜᱼᱟ, ᱚᱱᱟ ᱠᱷᱟᱹᱛᱤᱨ ᱵᱚᱞ ᱠᱚ ᱥᱟᱵ ᱠᱟᱛᱮ ᱞᱮ ᱫᱟᱹᱲ ᱠᱮᱜᱼᱟ᱾ ᱢᱮᱱᱠᱷᱟᱱ ᱤᱱ ᱦᱤᱞᱳᱜ ᱫᱚ ᱯᱩᱞᱤᱥ ᱜᱟᱹᱰᱤ ᱫᱚ ᱵᱟᱝ ᱛᱟᱦᱮᱸ ᱠᱟᱱᱟ᱾ ᱤᱱ ᱦᱤᱞᱳᱜ ᱫᱚ ᱪᱮᱫ ᱮᱴᱟᱜ ᱵᱚᱞᱮᱨᱳ ᱠᱟᱱ ᱪᱚᱝ, ᱵᱟᱯᱞᱟ ᱜᱟᱹᱰᱤ ᱛᱟᱨ, ᱪᱮᱫ ᱜᱟᱹᱰᱤ ᱛᱟᱨ, ᱡᱟᱦᱩ ᱢᱤᱫᱴᱟᱝ ᱵᱚᱞᱮᱨᱳ ᱜᱟᱹᱰᱤ᱾ ᱢᱟᱱᱮ ᱯᱩᱞᱤᱥ ᱪᱮᱛᱟᱱ ᱨᱮ ᱱᱩᱱᱟᱹᱜ ᱵᱚᱛᱚᱨ ᱥᱮᱴᱮᱨ ᱮᱱᱟ ᱡᱮ ᱛᱟᱭᱚᱢ ᱵᱤᱫᱟᱹᱞ ᱡᱟᱦᱟᱱ ᱜᱟᱹᱰᱤ ᱜᱮ ᱦᱚᱲ ᱠᱚ ᱧᱮᱞ ᱠᱮᱜᱼᱟ, ᱫᱟᱹᱲ ᱠᱮᱜᱼᱟ ᱠᱚ ᱵᱚᱛᱚᱨ ᱛᱮ᱾ ᱞᱚᱠᱰᱟᱣᱩᱱ ᱚᱠᱛᱚ ᱨᱮ ᱡᱮ ᱯᱩᱞᱤᱥ ᱱᱚᱝᱠᱟ ᱠᱚ ᱫᱟᱫᱟᱞ ᱠᱟᱱ ᱛᱟᱦᱮᱸᱫ, ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ ᱟᱵᱚ ᱥᱟᱫᱷᱟᱨᱚᱱ, ᱢᱟᱱᱮ ᱱᱚᱨᱢᱟᱞ ᱦᱚᱲ ᱫᱚ᱾ ᱩᱱᱠᱩ ᱫᱚ ᱯᱟᱣᱟᱨ ᱠᱚ ᱧᱟᱢ ᱠᱟᱜᱼᱟ, ᱚᱱᱟ ᱠᱷᱟᱹᱛᱤᱨ ᱩᱱᱠᱩ ᱫᱚ ᱡᱟᱦᱟᱱᱟᱜ ᱜᱮᱠᱚ ᱪᱤᱠᱟᱹᱭᱟ, ᱟᱵᱚ ᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱟᱪᱪᱷᱟ, ᱱᱚᱣᱟ ᱦᱩᱭᱱᱟ ᱢᱟᱨᱛᱚᱞ ᱠᱟᱛᱷᱟ᱾ ᱵᱮᱯᱟᱨ ᱠᱟᱛᱷᱟᱧ ᱞᱟᱹᱭᱟ, ᱞᱚᱠᱰᱟᱣᱩᱱ ᱨᱮᱱᱟᱜ ᱚᱠᱚᱭ ᱦᱚᱸ ᱚᱠᱟ ᱥᱮᱱ ᱵᱟᱝ ᱠᱚ ᱪᱟᱞᱟᱣ ᱫᱟᱲᱮᱭᱟᱜᱼᱟ᱾ ᱭᱟ, ᱛᱤᱥ ᱦᱚᱸ ᱚᱱᱠᱟ ᱫᱚ ᱵᱟᱝ ᱦᱩᱭ ᱟᱠᱟᱱᱟ᱾ ᱤᱧ ᱡᱟᱦᱟᱸᱧ ᱧᱮᱞ ᱠᱮᱭᱟ, ᱜᱚᱴᱟ ᱜᱮ ᱯᱟᱞᱮ ᱚᱱᱠᱟ ᱜᱮ ᱦᱩᱭ ᱠᱚᱜᱼᱟ᱾ ᱡᱤᱞ ᱫᱚᱠᱟᱱ, ᱦᱟᱹᱠᱩ ᱫᱚᱠᱟᱱ, ᱭᱟ, ᱟᱹᱛᱩ ᱛᱮᱠᱚ ᱦᱮᱡ ᱮᱱ ᱫᱚ ᱯᱩᱨᱟᱹ ᱟᱹᱛᱩ ᱪᱷᱚᱠᱚ ᱨᱮᱱᱟᱜ ᱯᱮᱨᱮᱡ ᱦᱟᱱᱟ ᱱᱟᱣᱟ ᱫᱚᱠᱟᱱ, ᱯᱩᱨᱟᱹ ᱯᱚᱨᱤᱵᱟ ᱫᱚᱠᱟᱱ ᱠᱚ, ᱡᱚᱢᱟᱜ ᱧᱩᱣᱟᱜ ᱫᱚᱠᱟᱱ ᱠᱚ ᱯᱩᱨᱟᱹ ᱠᱚ ᱥᱮᱴᱮᱨ ᱪᱟᱵᱟᱭᱮᱱᱟ᱾ ᱢᱟᱱᱮ ᱟᱹᱛᱩ ᱪᱷᱚᱠᱚ ᱛᱮ ᱢᱟ ᱪᱮᱫ ᱯᱮ ᱦᱟᱛᱟᱣᱮᱜᱼᱟ, ᱚᱠᱟ ᱥᱮᱱ ᱦᱚᱸ ᱪᱟᱞᱟᱣ ᱵᱟᱝ ᱦᱩᱭ ᱟᱯᱮᱭᱟ᱾ ᱚᱱᱟ ᱫᱚ ᱢᱤᱫ ᱥᱮᱱ ᱛᱮ ᱵᱷᱟᱹᱜᱤᱭᱮᱱᱟ, ᱟᱹᱛᱩ ᱥᱩᱨ ᱠᱚ ᱥᱮᱴᱮᱨᱟᱜ ᱵᱚᱱᱟ ᱡᱤᱱᱤᱥ᱾ ᱟᱪᱪᱷᱟ, ᱚᱱᱟ ᱪᱟᱵᱟᱭᱮᱱᱟ ᱵᱮᱯᱟᱨ ᱴᱮᱯᱟᱨ ᱠᱟᱛᱷᱟ᱾ ᱟᱨ ᱪᱮᱫ ᱤᱧ ᱞᱟᱹᱭᱟ, ᱱᱩᱠᱩ ᱡᱮ ᱯᱩᱞᱤᱥᱟᱜ ᱡᱟᱦᱟᱸ ᱞᱮᱠᱟ ᱤᱱᱟᱹ ᱚᱠᱛᱚ ᱨᱮ ᱯᱟᱣᱟᱨ ᱛᱟᱦᱮᱸ ᱠᱟᱱᱟ, ᱡᱟᱦᱟᱸᱭ ᱦᱚᱸ ᱡᱩᱫᱤ ᱠᱚ ᱯᱩᱞᱤᱥ ᱟᱠᱟᱱᱟ, ᱩᱱᱠᱩ ᱠᱚ ᱵᱮᱥ ᱴᱷᱤᱠ ᱠᱚ ᱵᱟᱲᱟᱭᱟ᱾ ᱟᱪᱪᱷᱟ, ᱩᱱᱠᱩ ᱯᱩᱞᱤᱥ ᱫᱚ ᱵᱟᱠᱚ ᱵᱚᱛᱚᱨ ᱵᱟᱲᱟᱜ ᱠᱟᱱᱟ ᱡᱮ ᱟᱞᱮ ᱡᱩᱫᱤ ᱦᱚᱲ ᱞᱮ ᱞᱟᱜᱟᱭᱮᱫ ᱠᱚᱣᱟ, ᱟᱠᱚ ᱦᱚᱸ ᱡᱩᱫᱤ ᱟᱞᱮ ᱞᱟᱜᱟ ᱞᱮᱭᱟ ᱠᱚ? ᱩᱱᱠᱩ ᱵᱚᱛᱚᱨ ᱦᱚᱸ ᱵᱟᱠᱚ ᱵᱩᱡᱷᱟᱹᱣᱮᱫᱼᱟ ᱡᱮ ᱯᱟᱣᱟᱨ ᱡᱟᱦᱟᱸ ᱞᱮᱠᱟ ᱠᱚ ᱧᱟᱢ ᱠᱟᱜᱼᱟ, ᱵᱚᱛᱚᱨ ᱵᱟᱠᱚ, ᱢᱮᱱᱠᱷᱟᱱ ᱵᱚᱛᱚᱨ ᱫᱚᱠᱚ ᱵᱩᱡᱷᱟᱹᱣᱮᱫ ᱜᱮᱭᱟ ᱯᱟᱞᱮ, ᱤᱧ ᱡᱟᱦᱟᱸᱧ ᱵᱷᱟᱹᱵᱤᱭᱮᱫᱼᱟ᱾ ᱩᱯᱟᱹᱭ ᱵᱟᱹᱱᱩᱜᱼᱟ, ᱰᱤᱭᱩᱴᱤ ᱛᱮ ᱠᱚᱨᱟᱣ ᱵᱟᱫᱽᱫᱷᱚ᱾ ᱡᱩᱫᱤ ᱵᱟᱠᱚ ᱠᱚᱨᱟᱣᱟ, ᱱᱚᱛᱮ ᱫᱚᱨᱢᱟ ᱠᱟᱹᱴᱤᱜᱼᱟ, ᱪᱮᱫ ᱠᱚ ᱪᱤᱠᱟᱹᱜᱼᱟ, ᱜᱮᱨᱮᱱᱴᱤ ᱵᱟᱹᱱᱩᱜᱼᱟ᱾ ᱚᱱᱟ ᱠᱷᱟᱹᱛᱤᱨ ᱯᱟᱞᱮ ᱩᱱᱠᱩ ᱦᱚᱸ ᱵᱟᱫᱽᱫᱷᱚ ᱛᱮᱜᱮ ᱠᱚ ᱠᱚᱨᱟᱣᱮᱫᱼᱟ, ᱵᱟᱠᱷᱟᱡ ᱢᱟᱨ ᱫᱮ ᱚᱠᱚᱭᱟᱜ ᱵᱚᱛᱚᱨ ᱵᱟᱹᱱᱩᱜᱼᱟ, ᱩᱱᱤ ᱜᱮ ᱥᱮ ᱢᱟᱨᱮᱫ ᱵᱚᱱᱟᱭ ᱟᱵᱚ᱾ ᱟᱵᱚ ᱦᱚᱸ ᱡᱟᱦᱟᱸ ᱛᱤᱥ ᱯᱩᱞᱤᱥ ᱵᱚᱱ ᱢᱟᱨ ᱠᱚᱣᱟ, ᱤᱱ ᱦᱤᱞᱳᱜ ᱢᱟ ᱩᱱᱠᱩ ᱦᱚᱸᱠᱚ ᱵᱚᱛᱚᱨᱚᱜᱼᱟ᱾ ᱱᱮ ᱦᱚᱞᱟ ᱢᱟᱦᱫᱮᱨᱟᱜ ᱠᱟᱛᱷᱟ, ᱟᱞᱮ ᱢᱚᱭᱩᱨᱵᱷᱚᱸᱡᱽ ᱨᱮᱱᱟᱜ ᱠᱟᱛᱷᱟ, ᱱᱚᱣᱟ ᱫᱚ ᱩᱲᱤᱥᱥᱟ ᱫᱤᱥᱚᱢ ᱢᱚᱭᱩᱨᱵᱷᱚᱸᱡᱽ ᱨᱮᱱᱟᱜ ᱠᱟᱛᱷᱟ, ᱠᱚᱯᱛᱤᱯᱚᱫᱟ ᱥᱮᱫ ᱨᱮᱱᱟᱜ᱾ ᱚᱱᱛᱮ ᱨᱮ ᱢᱤᱫᱴᱟᱝ ᱪᱟᱹᱞᱩ ᱞᱮᱱᱟ, ᱢᱮᱞᱟ ᱪᱟᱹᱞᱩ ᱞᱮᱱᱟ᱾ ᱤᱱᱟᱹ ᱚᱠᱛᱮ ᱨᱮ ᱯᱩᱞᱤᱥ ᱠᱚ ᱦᱮᱡ ᱮᱱᱟ, ᱚᱫᱷᱟᱣ ᱠᱮᱫ ᱠᱚᱣᱟ ᱠᱚ ᱱᱚᱝᱠᱟ, ᱯᱩᱞᱤᱥ ᱠᱚᱠᱚ ᱫᱟᱹᱲ ᱠᱮᱜᱼᱟ, ᱥᱚᱠᱛᱚ ᱚᱫᱷᱟᱣ᱾ ᱭᱟ, ᱦᱚᱲ ᱠᱚ ᱟᱹᱲᱤᱥ ᱪᱟᱵᱟᱭᱮᱱᱟ ᱞᱚᱠᱰᱟᱣᱩᱱ ᱞᱚᱠᱰᱟᱣᱩᱱ ᱛᱮ᱾ ᱟᱨ ᱯᱩᱞᱤᱥᱟᱜ ᱫᱟᱞ ᱡᱚᱢ ᱡᱚᱢ ᱛᱮ ᱱᱤᱛᱚᱜ ᱫᱚ ᱯᱩᱞᱤᱥ ᱩᱞᱴᱟᱹ ᱫᱟᱞ ᱠᱚ ᱡᱚᱢᱮᱜᱼᱟ᱾ ᱱᱚᱝᱠᱟ ᱠᱟᱱᱟ ᱯᱚᱨᱤᱥᱛᱷᱤᱛᱤ᱾ ᱪᱮᱫ ᱵᱚᱱ ᱪᱤᱠᱟᱹᱭᱟ ᱢᱟᱥᱮ? ᱡᱟᱦᱟᱸ ᱞᱮᱠᱟ ᱞᱚᱠᱰᱟᱣᱩᱱ ᱦᱩᱭᱩᱜ ᱠᱟᱱᱟ ᱥᱮ, ᱫᱤᱥᱚᱢ ᱨᱮ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱡᱟᱦᱟᱸᱭ ᱟᱨ ᱚᱞᱚᱜ ᱯᱟᱲᱦᱟᱣ ᱠᱟᱛᱷᱟ ᱪᱮᱫ ᱤᱧ ᱞᱟᱹᱭ, ᱜᱤᱫᱽᱨᱟᱹ ᱠᱚᱢᱟ ᱡᱟᱦᱟᱱᱟᱜ ᱮᱢ ᱠᱩᱞᱤᱭᱮᱭᱟ, ᱛᱤᱱᱟᱹᱜ ᱠᱞᱟᱥ ᱨᱮᱢ ᱚᱞᱚᱜ ᱠᱟᱱ ᱛᱟᱦᱮᱸᱜᱼᱟ, ᱦᱤᱲᱤᱧ ᱠᱮᱜᱼᱟ᱾ ᱩᱱᱤ ᱢᱟ ᱫᱤᱱ ᱠᱟᱞᱚᱢ ᱦᱚᱞ ᱠᱟᱞᱚᱢ ᱨᱮ ᱚᱞᱚᱜ ᱠᱟᱱ ᱛᱟᱦᱮᱸᱫ, ᱤᱱᱟᱹ ᱯᱚᱨᱮ ᱢᱟ ᱥᱠᱩᱞ ᱠᱚᱞᱮᱡᱽ ᱢᱟ ᱯᱩᱨᱟᱹ ᱵᱚᱱᱫ᱾ ᱩᱱᱤ ᱠᱩᱞᱤ ᱛᱮᱢ ᱪᱤᱠᱟᱹᱭ ᱴᱷᱤᱠᱟᱹᱭᱟ ᱩᱱᱤ ᱛᱤᱱᱟᱹᱜ ᱠᱞᱟᱥ ᱨᱮ ᱚᱞᱚᱜ ᱠᱟᱱᱟ? ᱡᱟᱦᱟᱸ ᱚ ᱟᱨ ᱡᱟᱦᱟᱸ ᱨᱮ ᱛᱟᱦᱮᱸ ᱠᱟᱱᱟ, ᱚᱸᱰᱮ ᱜᱮ ᱦᱮᱱᱟᱭᱟ, ᱢᱟᱲᱟᱝ ᱥᱮᱫ ᱫᱚ ᱵᱟᱠᱚ ᱢᱟᱲᱟᱝ ᱠᱟᱱᱟ᱾ ᱟᱨ ᱟᱹᱰᱤ ᱜᱟᱱ ᱠᱚᱲᱟ ᱠᱩᱲᱤ ᱢᱟ ᱞᱚᱠᱰᱟᱣᱩᱱ ᱱᱟᱥᱮ ᱱᱟᱥᱮ ᱠᱷᱩᱞᱟᱹᱣᱮᱱ ᱠᱷᱟᱱ ᱤᱱᱟᱹ ᱯᱚᱨᱮ ᱠᱚ ᱟᱯᱞᱟᱭᱱᱟ ᱴᱟᱯᱞᱟᱭᱱᱟ ᱠᱚ ᱫᱩᱱᱤᱭᱟᱹ᱾ ᱟᱨ ᱫᱩᱞᱟᱹᱲᱤᱭᱟᱹ ᱠᱚᱢᱟ ᱞᱚᱠᱰᱟᱣᱩᱱ ᱡᱚᱠᱷᱚᱱ ᱢᱟ ᱡᱟᱦᱟᱸ ᱠᱚ ᱦᱚᱨᱚᱵᱚᱨᱚᱜ ᱠᱟᱱ ᱛᱟᱦᱮᱸᱜᱼᱟ, ᱪᱚᱴ ᱪᱟᱸᱫᱚ ᱦᱚᱸᱭ ᱵᱟᱰᱟᱭ ᱜᱮ᱾ ᱟᱪᱪᱷᱟ, ᱢᱤᱫᱴᱟᱝ ᱠᱟᱛᱷᱟᱧ ᱞᱟᱹᱭᱟ, ᱞᱚᱠᱰᱟᱣᱩᱱ ᱚᱠᱛᱚ ᱨᱮ ᱛᱤᱱ ᱡᱚᱠᱷᱚᱱ ᱯᱷᱟᱥᱴ ᱞᱚᱠᱰᱟᱣᱩᱱ ᱪᱟᱹᱞᱩᱭᱮᱱᱟ, ᱛᱤᱱᱟᱹᱜ ᱫᱤᱱ? 15 ᱫᱤᱱ ᱵᱟᱠᱷᱨᱟ᱾ ᱟᱪᱪᱷᱟ, ᱤᱱᱟᱹ ᱯᱚᱨᱮ ᱫᱩᱞᱟᱹᱲᱤᱭᱟᱹ ᱠᱚᱣᱟᱜ ᱡᱚᱠᱷᱚᱱ ᱪᱟᱵᱟ ᱦᱤᱡᱩᱜ ᱠᱟᱱᱟ ᱦᱟᱸᱜ ᱞᱚᱠᱰᱟᱣᱩᱱ, ᱪᱟᱵᱟ ᱦᱤᱡᱩᱜ ᱠᱟᱱᱟ, ᱩᱱ ᱡᱚᱠᱷᱚᱱ ᱯᱩᱨᱟᱹ ᱡᱚᱛᱚ ᱦᱚᱲ ᱯᱷᱳᱱ ᱛᱮ ᱨᱚᱯᱚᱲ ᱡᱮ, ᱟᱨ ᱵᱟᱨᱥᱤᱧ ᱯᱚᱨᱮ ᱦᱟᱸᱜ ᱞᱚᱠᱰᱟᱣᱩᱱ ᱨᱟᱲᱟᱜ ᱠᱟᱱᱟ, ᱦᱟᱸᱰᱮ ᱦᱟᱸᱜ ᱞᱟᱝ ᱧᱮᱯᱮᱞᱟ, ᱦᱩᱭᱱᱟ᱾ ᱟᱪᱪᱷᱟ, ᱫᱩᱞᱟᱹᱲᱤᱭᱟᱹ ᱠᱟᱛᱷᱟ ᱪᱟᱵᱟᱭᱮᱱᱟ, ᱱᱩᱠᱩ ᱟᱵᱚ ᱵᱮᱯᱟᱨ ᱴᱮᱯᱟᱨ ᱵᱟᱞᱟ ᱦᱟᱸᱜ, ᱟᱪᱪᱷᱟ, ᱤᱱ ᱦᱤᱞᱳᱜ ᱦᱟᱸᱜ ᱪᱟᱵᱟᱜ ᱠᱟᱱᱟ ᱞᱚᱠᱰᱟᱣᱩᱱ, ᱡᱮ ᱤᱱ ᱦᱤᱞᱳᱜ ᱤᱧ ᱥᱮᱱᱚᱜᱼᱟ ᱦᱟᱸᱜ, ᱚᱸᱰᱮ ᱦᱟᱸᱜ ᱯᱩᱭᱥᱟᱹᱢ ᱟᱹᱜᱩ ᱦᱚᱴᱚ ᱟᱹᱧᱟ᱾ ᱡᱟᱦᱟᱸᱭ ᱠᱚ ᱵᱟᱹᱠᱤ ᱩᱫᱷᱟᱹᱨ ᱠᱚ ᱦᱟᱛᱟᱣ ᱞᱮᱜᱼᱟ ᱦᱟᱸᱜ, ᱯᱩᱭᱥᱟᱹ ᱧᱟᱢ ᱨᱮᱱᱟᱜ ᱦᱮᱱᱟᱜᱼᱟ, ᱩᱱᱠᱩ ᱠᱚ ᱛᱚ ᱫᱩᱱᱤᱭᱟᱹ ᱨᱚᱠᱚᱢ ᱱᱚᱝᱠᱟ ᱜᱮᱠᱚ ᱯᱷᱳᱱ ᱯᱷᱟᱱ ᱵᱟᱲᱟ ᱠᱮᱜᱼᱟ᱾ ᱨᱮᱰᱤᱭᱮᱱᱟ ᱠᱚ᱾ ᱡᱚᱠᱷᱚᱱ ᱤᱱᱟᱹ ᱚᱠᱛᱚ ᱥᱮᱴᱮᱨ ᱮᱱᱟ, ᱞᱚᱠᱰᱟᱣᱩᱱ ᱨᱟᱲᱟ ᱚᱠᱛᱚ, ᱴᱷᱤᱠ ᱢᱤᱫ ᱫᱤᱱ ᱢᱟᱲᱟᱝ ᱠᱷᱟᱱ ᱜᱮ ᱟᱨᱦᱚᱸ ᱜᱚᱵᱷᱢᱮᱱᱴ ᱮ ᱰᱤᱠᱞᱮᱭᱟᱨᱟ᱾ ᱪᱮᱫ ᱮ ᱰᱤᱠᱞᱮᱭᱟᱨᱟ? ᱵᱟᱝᱟ, ᱱᱚᱣᱟ ᱫᱚ ᱮᱠᱥᱴᱮᱱᱰ ᱮᱱᱟ, ᱢᱮᱱ ᱫᱚ ᱟᱨᱦᱚᱸ ᱢᱟᱲᱟᱝ ᱥᱮᱫ ᱟᱨᱦᱚᱸ ᱞᱚᱠᱰᱟᱣᱩᱱ ᱪᱟᱹᱞᱩᱭᱮᱱᱟ, ᱟᱨ 15 ᱫᱤᱱ ᱵᱟᱠᱷᱨᱟ, ᱟᱨ ᱢᱤᱫ ᱪᱟᱸᱫᱚ ᱵᱟᱠᱷᱨᱟ᱾ ᱤᱱᱟᱹ ᱛᱟᱭᱚᱢ ᱱᱚᱣᱟ ᱢᱮᱥᱮᱡᱽ ᱠᱚ ᱟᱸᱡᱚᱢ ᱠᱟᱛᱮ ᱱᱩᱠᱩ ᱡᱮ ᱫᱩᱞᱟᱹᱲᱤᱭᱟᱹ ᱠᱚ, ᱵᱮᱯᱟᱨ ᱠᱚ, ᱡᱟᱦᱟᱱᱟᱜ ᱠᱚᱠᱚ ᱞᱟᱹᱭᱮᱫ ᱛᱟᱦᱮᱸᱫ ᱫᱚ, ᱟᱨ ᱵᱟᱨᱥᱤᱧ ᱯᱚᱨᱮ ᱧᱮᱯᱮᱞ ᱦᱩᱭᱩᱜᱼᱟ, ᱟᱨᱦᱚᱸ ᱵᱚᱦᱚᱜ ᱨᱮ ᱢᱤᱫᱴᱟᱝ ᱫᱷᱤᱨᱤ ᱧᱩᱨᱟᱜ ᱠᱚ ᱞᱮᱠᱟ ᱠᱚ ᱵᱩᱡᱷᱟᱹᱣ ᱠᱮᱜᱼᱟ᱾ ᱯᱩᱨᱟᱹ ᱫᱟᱭᱟ ᱜᱮ᱾ ᱟᱹᱰᱤ ᱫᱟᱭᱟ ᱜᱮ, ᱥᱟᱹᱨᱤ ᱜᱮ ᱵᱚᱭᱦᱟ ᱢᱤᱥᱤ ᱠᱚ, ᱱᱚᱣᱟ ᱞᱚᱠᱰᱟᱣᱩᱱ ᱚᱠᱛᱚ ᱨᱮᱱᱟᱜ ᱢᱟᱱᱮ ᱥᱤᱪᱩᱭᱮᱥᱚᱱ ᱡᱩᱫᱤᱧ ᱞᱟᱹᱭᱟ, ᱢᱮᱫ ᱠᱷᱚᱡ ᱢᱮᱫ ᱫᱟᱜ ᱦᱚᱸ ᱡᱚᱨᱚᱜᱼᱟ, ᱢᱮᱫ ᱫᱟᱜ ᱠᱷᱚᱡ ᱢᱮᱫ ᱠᱚᱦᱚᱸ ᱡᱚᱨᱚ ᱚᱰᱚᱠᱚᱜᱼᱟ, ᱢᱟᱱᱮ ᱴᱷᱤᱠᱟᱹᱬ ᱜᱮ ᱵᱟᱹᱱᱩᱜᱼᱟ᱾ ᱢᱟᱱᱮ ᱱᱩᱱᱟᱹᱜ ᱯᱮᱛᱷᱮᱴᱤᱠ, ᱢᱟᱱᱮ ᱡᱟᱦᱟᱸᱭ ᱡᱟᱦᱟᱱᱟᱜ ᱮ ᱪᱟᱦᱟᱣᱮᱫᱼᱟ, ᱚᱱᱟ ᱜᱮ ᱵᱟᱭ ᱠᱚᱨᱟᱣ ᱫᱟᱲᱮᱭᱟᱜᱼᱟ᱾ ᱡᱟᱦᱟᱸ ᱛᱤᱥ ᱵᱮᱝᱠ ᱪᱟᱞᱟᱜ ᱥᱟᱱᱟᱢᱟ, ᱯᱩᱭᱥᱟᱹᱧ ᱚᱰᱚᱠᱟ, ᱯᱩᱭᱥᱟᱹ ᱵᱟᱢ ᱚᱰᱚᱠ ᱫᱟᱲᱮᱭᱟᱜᱼᱟ᱾ ᱟᱢᱮᱢ ᱥᱮᱱᱚᱜ ᱵᱟᱲᱟ ᱛᱮ ᱦᱚᱨ ᱨᱮ ᱯᱩᱞᱤᱥ ᱠᱚ ᱛᱟᱦᱮᱸ ᱠᱚᱜᱼᱟ, ᱩᱱᱠᱩ ᱠᱚ ᱚᱫᱷᱟ᱾ ᱟᱪᱪᱷᱟ, ᱟᱢ ᱠᱟᱹᱢᱤ ᱥᱮᱱᱚᱜ ᱥᱟᱱᱟᱢᱟ, ᱯᱩᱭᱥᱟᱹ ᱠᱚ ᱵᱟᱹᱱᱩᱜᱼᱟ, ᱩᱛᱩ ᱵᱩᱞᱩᱝ ᱵᱟᱠᱷᱨᱟ ᱯᱩᱭᱥᱟᱹ ᱠᱷᱟᱴᱟᱣ ᱞᱮᱠᱷᱟᱱ ᱟᱵᱚ ᱢᱟ ᱨᱮᱸᱜᱮᱡ ᱦᱚᱲ, ᱯᱩᱭᱥᱟᱹ ᱦᱤᱡᱩᱜᱼᱟ᱾ ᱠᱟᱹᱢᱤᱢ ᱥᱮᱱᱚᱜᱼᱟ, ᱠᱟᱹᱢᱤ ᱦᱚᱸᱠᱚ ᱵᱚᱱᱫ ᱠᱮᱜᱼᱟ᱾ ᱪᱤᱠᱟᱹᱭᱟᱢ, ᱯᱩᱭᱥᱟᱹ ᱪᱤᱠᱟᱹᱛᱮᱢ ᱧᱟᱢᱟ? ᱚᱱᱟ ᱦᱚᱸ ᱚᱥᱩᱵᱤᱫᱷᱟ, ᱩᱛᱩ ᱵᱩᱞᱩᱝ ᱵᱟᱠᱷᱨᱟ ᱵᱟᱝ ᱧᱟᱢᱚᱜᱼᱟ᱾ ᱵᱟᱲᱜᱮ ᱠᱚᱨᱮ ᱡᱟᱦᱟᱸ ᱠᱚᱢ ᱪᱟᱥ ᱠᱟᱜᱼᱟ, ᱤᱱᱟᱹ ᱠᱚᱛᱮ ᱜᱮ᱾ ᱢᱤᱢᱤᱫ ᱚᱠᱛᱚ ᱢᱟ ᱚᱠᱛᱚ ᱥᱮᱴᱮᱨ ᱞᱮᱱᱟ, ᱚᱱᱮ ᱩᱱ ᱡᱚᱠᱷᱚᱱ ᱯᱩᱭᱞᱩ ᱯᱩᱭᱞᱩ ᱞᱚᱠᱰᱟᱣᱩᱱ ᱡᱚᱠᱷᱚᱱ ᱟᱞᱮ ᱢᱟ ᱵᱩᱞᱩᱝ ᱠᱚᱛᱮ ᱞᱮ ᱡᱚᱢ ᱠᱮᱜᱼᱟ᱾ ᱭᱟ, ᱵᱟᱡᱟᱨ ᱦᱚᱸ ᱵᱟᱢ, ᱚᱠᱟ ᱥᱮᱱ ᱦᱚᱸ ᱵᱟᱢ ᱥᱮᱱ ᱫᱟᱲᱮᱭᱟᱜᱼᱟ, ᱪᱮᱫ ᱮᱢ ᱪᱤᱠᱟᱹᱭᱟ? ᱨᱮᱸᱜᱮᱡ ᱦᱚᱲ ᱫᱚ ᱟᱹᱰᱤ ᱚᱥᱩᱵᱤᱫᱷᱟ᱾ ᱠᱤᱥᱟᱹᱬ ᱦᱚᱲ ᱦᱚᱸᱠᱚ ᱚᱥᱩᱵᱤᱫᱷᱟ ᱠᱚᱜ ᱜᱮᱭᱟ᱾ ᱭᱟ, ᱵᱟᱡᱟᱨ ᱡᱩᱫᱤ ᱵᱟᱢ ᱥᱮᱱ ᱫᱟᱲᱮᱭᱟᱜᱼᱟ, ᱦᱚᱲ ᱢᱟ ᱚᱰᱚᱠ ᱜᱮ ᱵᱟᱠᱚ ᱚᱰᱚᱠ ᱞᱮᱱᱟ, ᱪᱤᱠᱟᱹᱛᱮ ᱛᱚᱵᱮ ᱩᱱᱤ ᱡᱚᱢᱟᱭ ᱪᱤᱠᱟᱹ? ᱯᱩᱭᱥᱟᱹᱭ ᱡᱚᱢᱟᱭ, ᱯᱩᱭᱥᱟᱹᱭ ᱛᱚᱵᱮ, ᱚᱱᱟ ᱫᱚ ᱵᱟᱝ ᱦᱩᱭᱩᱜᱼᱟ᱾ ᱛᱚ ᱱᱚᱝᱠᱟ ᱠᱟᱛᱷᱟ᱾ ᱛᱚ ᱱᱤᱛᱚᱜ ᱟᱨᱦᱚᱸ ᱜᱚᱵᱷᱢᱮᱱᱴ ᱠᱚ ᱰᱤᱠᱞᱟᱨ ᱠᱮᱜᱼᱟ, ᱡᱷᱟᱲᱠᱷᱚᱸᱰ ᱥᱮᱫ ᱫᱚ ᱦᱟᱸᱜ ᱠᱚᱢᱮᱱᱴ ᱠᱚᱨᱮᱧ ᱧᱮᱞ ᱵᱟᱲᱟ ᱞᱮᱜᱼᱟ, ᱡᱷᱟᱲᱠᱷᱚᱸᱰ ᱥᱮᱫ ᱫᱚᱠᱚ ᱞᱚᱠᱰᱟᱣᱩᱱ ᱠᱟᱜᱼᱟ, ᱱᱚᱜᱼᱚᱭ ᱟᱨ ᱠᱤᱪᱷᱩ ᱫᱤᱱ ᱯᱚᱨᱮ ᱨᱟᱲᱟᱜᱼᱟ᱾ ᱳᱭᱮᱥᱴ ᱵᱮᱝᱜᱚᱞ ᱠᱚᱨᱮ ᱦᱚᱸ ᱰᱤᱠᱞᱟᱨ ᱞᱮᱜᱼᱟ ᱠᱚ ᱞᱚᱠᱰᱟᱣᱩᱱ, ᱞᱚᱠᱰᱟᱣᱩᱱ ᱮᱱᱟ ᱥᱮ ᱵᱟᱝᱟ ᱦᱟᱸᱜ ᱵᱟᱹᱧ ᱵᱟᱲᱟᱭ ᱠᱟᱜᱼᱟ᱾ ᱩᱲᱤᱥᱥᱟ ᱨᱮᱫᱚ ᱱᱚᱜᱼᱚᱭ 5 ᱛᱟᱹᱨᱤᱠᱷ ᱠᱷᱚᱡ, ᱢᱮᱱᱫᱚ ᱞᱟᱹᱭ ᱞᱮᱠᱷᱟᱱ ᱛᱮᱦᱮᱧ ᱠᱷᱚᱡ ᱦᱟᱸᱜ, ᱛᱮᱦᱮᱧ ᱠᱷᱚᱡ ᱞᱚᱠᱰᱟᱣᱩᱱ 19 ᱛᱟᱹᱨᱤᱠᱷ ᱫᱷᱟᱹᱵᱤᱡ᱾ ᱢᱟᱱᱮ ᱟᱨᱦᱚᱸ ᱢᱟᱲᱟᱝ ᱥᱤᱪᱩᱭᱮᱥᱚᱱ ᱜᱮ ᱥᱮᱴᱮᱨ ᱮᱱᱟ᱾ ᱢᱟᱱᱮ ᱢᱟᱲᱟᱝ ᱞᱮ, ᱟᱨᱦᱚᱸ ᱱᱤᱭᱟᱹ ᱫᱷᱟᱣ ᱢᱟ ᱱᱚᱝᱠᱟ ᱠᱚ ᱱᱤᱭᱚᱢ ᱠᱟᱜᱼᱟ, ᱵᱟᱭᱤᱠ ᱠᱚ ᱥᱟᱭᱠᱮᱞ ᱠᱚ ᱪᱮᱫ ᱦᱚᱸ ᱵᱟᱯᱮ ᱫᱮᱡ ᱫᱟᱲᱮᱭᱟᱜᱼᱟ, ᱛᱟᱲᱟᱢ ᱛᱮᱯᱮ ᱥᱮᱱᱚᱜᱼᱟ᱾ ᱛᱟᱲᱟᱢ ᱛᱮ ᱯᱚᱨᱤᱵᱟᱨ ᱟᱹᱜᱩ, ᱡᱟᱦᱟᱱᱟᱜ ᱩᱛᱩ ᱵᱩᱞᱩᱝ ᱟᱹᱜᱩ, ᱛᱟᱲᱟᱢ ᱛᱮᱯᱮ ᱥᱮᱱᱚᱜᱼᱟ᱾ 500 ᱢᱤᱴᱟᱨ ᱥᱟᱺᱜᱤᱧ ᱠᱷᱚᱱ, ᱢᱟᱱᱮ ᱪᱤᱱᱛᱟᱹ ᱵᱩᱡᱷᱟᱹᱣ ᱯᱮ, ᱛᱟᱲᱟᱢ ᱛᱮ ᱢᱟ ᱥᱮᱱᱚᱜ ᱢᱮ ᱛᱤᱱᱟᱹᱜ ᱥᱟᱺᱜᱤᱧ᱾ ᱯᱟᱹᱦᱤᱞ ᱡᱟᱦᱟᱸ ᱞᱮᱠᱟ ᱥᱟᱭᱠᱮᱞ ᱡᱩᱜᱽ ᱵᱟᱝ ᱛᱟᱦᱮᱸ ᱠᱟᱱᱟ, ᱜᱟᱹᱰᱤ ᱡᱩᱜᱽ ᱵᱟᱝ ᱛᱟᱦᱮᱸ ᱠᱟᱱᱟ, ᱚᱱᱠᱟ ᱜᱮ ᱟᱨᱦᱚᱸ ᱛᱟᱲᱟᱢ ᱛᱮᱵᱚᱱ ᱥᱮᱱᱚᱜᱼᱟ᱾ ᱵᱚᱲᱚ ᱢᱩᱥᱠᱤᱞ ᱱᱚᱣᱟ ᱥᱤᱪᱩᱭᱮᱥᱚᱱ ᱧᱮᱞᱛᱮ, ᱢᱟᱱᱮ ᱵᱚᱦᱚᱜ ᱠᱚᱨᱮ ᱫᱷᱤᱨᱤ ᱧᱩᱨᱩᱜ ᱠᱟᱱ ᱞᱮᱠᱟᱧ ᱵᱩᱡᱷᱟᱹᱣᱮᱫᱼᱟ᱾ ᱥᱟᱱᱟᱢ ᱠᱚᱜᱮ ᱯᱟᱞᱮ ᱵᱚᱱ ᱵᱩᱡᱷᱟᱹᱣᱮᱫᱼᱟ, ᱤᱧᱟᱹᱜ ᱚᱵᱚᱥᱛᱟ ᱫᱚ ᱵᱟᱝ, ᱡᱚᱛᱚ ᱦᱚᱲᱟᱜ ᱜᱮ᱾ ᱚᱱᱟ ᱠᱷᱟᱹᱛᱤᱨ ᱱᱤᱛᱚᱜ ᱡᱩᱫᱤ ᱡᱟᱦᱟᱸᱭ ᱠᱚ ᱱᱚᱣᱟ ᱩᱲᱤᱥᱥᱟ ᱨᱮᱱ ᱦᱚᱲ ᱠᱚ ᱱᱟᱥᱮᱱᱟᱜ ᱤᱧ ᱢᱮᱛᱟ ᱯᱮ ᱠᱟᱱᱟ, ᱡᱟᱦᱟᱸᱭ ᱠᱚ ᱡᱩᱫᱤ ᱱᱚᱜᱼᱚᱭ ᱦᱟᱸᱜ ᱞᱚᱠᱰᱟᱣᱩᱱᱚᱜ ᱠᱟᱱᱟ, ᱡᱩᱜᱟᱹᱲ ᱡᱚᱝᱟᱜ ᱯᱮ ᱞᱚᱜᱚᱱ ᱧᱚᱜ, ᱜᱟᱯᱟ ᱢᱮᱭᱟᱝ ᱵᱷᱤᱛᱤᱨ ᱨᱮ᱾ ᱯᱩᱭᱞᱩ ᱯᱩᱭᱞᱩ ᱞᱚᱠᱰᱟᱣᱩᱱ ᱯᱟᱞᱮ ᱩᱱᱟᱹᱜ ᱵᱟᱠᱚ ᱪᱮᱠᱤᱝ ᱠᱷᱟᱱ, ᱡᱩᱜᱟᱹᱲ ᱡᱚᱝᱟᱜ ᱯᱮ, ᱡᱟᱦᱟᱱᱟᱜ ᱠᱚ ᱟᱹᱜᱩ ᱠᱟᱛᱷᱟ ᱢᱤᱫ ᱫᱷᱟᱣ ᱨᱮ 14 ᱫᱤᱱ 15 ᱫᱤᱱ ᱵᱟᱠᱷᱨᱟ, ᱵᱟᱠᱷᱟᱡ ᱚᱰᱚᱠ ᱦᱚᱸ ᱵᱟᱯᱮ ᱚᱰᱚᱠ ᱫᱟᱲᱮᱭᱟᱜᱼᱟ, ᱟᱨᱦᱚᱸ ᱪᱮᱫ ᱪᱚᱝ ᱪᱤᱠᱟᱹᱜᱼᱟ, ᱟᱨᱦᱚᱸ ᱠᱩᱫᱟᱹᱣ ᱟᱛᱮᱫ ᱠᱚ ᱢᱟᱢᱟᱲᱟ᱾ ᱚᱱᱟ ᱠᱷᱟᱹᱛᱤᱨ ᱜᱮ ᱦᱚᱲ ᱠᱚᱦᱚᱸ ᱨᱟᱹᱜᱤ ᱠᱟᱛᱮᱫ ᱯᱩᱞᱤᱥ ᱠᱚ ᱩᱞᱴᱟᱹ ᱠᱚ ᱫᱟᱞᱮᱫ ᱠᱚᱣᱟ᱾ ᱛᱤᱱᱟᱹᱜ ᱮᱢ ᱥᱟᱦᱟᱣᱟ ᱢᱟᱥᱮ? ᱥᱚᱨᱠᱟᱨ ᱡᱮᱠᱚ ᱱᱤᱭᱚᱢᱮᱜᱼᱟ ᱡᱟᱦᱟᱸ ᱞᱮᱠᱟ, ᱟᱵᱚ ᱜᱮᱵᱚᱱ ᱦᱚᱭᱨᱟᱱᱚᱜ ᱠᱟᱱᱟ᱾ ᱟᱹᱰᱤ ᱢᱩᱥᱠᱤᱞ᱾ ᱟᱵᱚ ᱡᱟᱦᱟᱸ ᱛᱤᱱ ᱪᱮᱛᱟᱱ ᱨᱮᱵᱚᱱ ᱛᱟᱦᱮᱸ ᱠᱟᱱᱟ, ᱤᱱᱟᱹᱜ ᱨᱮᱜᱮ ᱦᱮᱱᱟᱜ ᱵᱚᱱᱟ, ᱟᱨᱦᱚᱸ ᱞᱟᱛᱟᱨ ᱥᱮᱱ ᱵᱚᱱ ᱟᱬᱜᱚᱱ ᱠᱟᱱᱟ᱾ ᱢᱟᱱᱮ ᱨᱮᱸᱜᱮᱡ ᱦᱚᱲ ᱫᱚ, ᱠᱤᱥᱟᱹᱬ ᱦᱚᱲ ᱢᱟ ᱡᱟᱦᱟᱸ ᱛᱤᱱ ᱪᱮᱛᱟᱱ ᱨᱮ ᱦᱮᱱᱟᱜ ᱠᱚᱣᱟ, ᱤᱱᱠᱟᱹ ᱨᱮᱜᱮ ᱦᱮᱱᱟᱜ ᱠᱚᱣᱟ᱾ ᱟᱨ ᱡᱟᱦᱟᱸᱭ ᱠᱚᱠᱚ ᱪᱟᱹᱠᱨᱤ ᱠᱟᱜᱼᱟ, ᱩᱱᱠᱩ ᱢᱟ ᱫᱚᱨᱢᱟ ᱢᱟ ᱵᱟᱝ ᱠᱟᱹᱴᱤᱜ ᱠᱟᱱᱟ, ᱫᱚᱨᱢᱟ ᱫᱚᱠᱚ ᱧᱟᱢᱮᱫ ᱜᱮᱭᱟ᱾ ᱟᱨ ᱯᱩᱞᱤᱥ ᱠᱚᱢᱟ ᱰᱤᱭᱩᱴᱤᱭᱮᱫᱼᱟ ᱠᱚ, ᱫᱚᱨᱢᱟ ᱠᱚ ᱧᱟᱢᱮᱫᱼᱟ᱾ ᱮᱴᱟᱜ ᱚᱯᱷᱤᱥᱟᱨ ᱠᱚᱦᱚᱸ, ᱮᱴᱟᱜ ᱜᱚᱵᱷᱢᱮᱱᱴ ᱪᱟᱹᱠᱨᱤ ᱵᱟᱞᱟ ᱦᱚᱸ ᱰᱤᱭᱩᱴᱤᱭᱮᱫᱼᱟ ᱠᱚ, ᱫᱚᱨᱢᱟ ᱠᱚ ᱧᱟᱢᱮᱫᱼᱟ, ᱡᱟᱦᱟᱱᱟᱜ ᱜᱮᱠᱚ ᱰᱤᱭᱩᱴᱤ ᱵᱟᱲᱟᱭᱟ᱾ ᱢᱮᱱᱠᱷᱟᱱ ᱡᱟᱦᱟᱸᱭ ᱨᱮᱸᱜᱮᱡ ᱦᱚᱲ ᱥᱮ ᱪᱟᱹᱠᱨᱤ ᱫᱟᱲᱮᱭᱟᱜ ᱠᱟᱱᱟᱭ, ᱡᱟᱦᱟᱸᱭ ᱠᱚ ᱚᱞ ᱯᱟᱲᱦᱟᱣ ᱠᱟᱱᱟ, ᱵᱮᱠᱟᱨ ᱠᱚᱲᱟ ᱠᱚ ᱦᱮᱱᱟᱜ ᱠᱚᱫᱚ, ᱠᱚᱲᱟ ᱠᱩᱲᱤ ᱠᱚ, ᱩᱱᱠᱩ ᱤᱱᱠᱟᱹ ᱨᱮᱜᱮ ᱦᱮᱱᱟᱜ ᱠᱚᱣᱟ᱾ ᱟᱨ ᱯᱳᱥᱴ ᱠᱚᱦᱚᱸ ᱵᱟᱝ ᱩᱰᱩᱠᱚᱜ ᱠᱟᱱᱟ, ᱟᱨ ᱨᱮᱸᱜᱮᱡ ᱦᱚᱲ ᱦᱚᱸ ᱤᱱᱠᱟᱹ ᱨᱮᱜᱮ, ᱠᱟᱹᱢᱤ ᱦᱚᱸ ᱵᱟᱠᱚ ᱥᱮᱱ ᱫᱟᱲᱮᱭᱟᱜ ᱠᱟᱱᱟ᱾ ᱢᱟᱱᱮ ᱟᱵᱚ ᱛᱟᱹᱦᱩ ᱨᱮᱸᱜᱮᱡ ᱦᱚᱪᱚ ᱵᱟᱠᱷᱨᱟ ᱱᱚᱣᱟ ᱠᱚᱫᱚ ᱵᱩᱫᱷᱤ ᱥᱮ ᱪᱮᱫ, ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱰᱤ ᱫᱟᱭᱟ ᱯᱚᱨᱤᱥᱛᱷᱤᱛᱤ ᱫᱤᱥᱚᱢ ᱨᱮᱱᱟᱜ, ᱪᱮᱫ ᱤᱧ ᱞᱟᱹᱭᱟ, ᱟᱹᱰᱤ ᱫᱟᱭᱟ ᱜᱮ, ᱜᱚᱴᱟ ᱫᱤᱥᱚᱢ ᱨᱮᱜᱮ ᱟᱹᱰᱤ ᱫᱟᱭᱟ᱾ ᱟᱨ ᱤᱧᱟᱹᱜ ᱥᱯᱮᱥᱟᱞᱤ ᱤᱧᱟᱹᱜ ᱫᱩᱠ ᱤᱧ ᱞᱟᱹᱭᱟ, ᱪᱮᱫ ᱠᱟᱛᱷᱟᱧ ᱞᱟᱹᱭᱟ, ᱢᱟᱱᱮ ᱥᱩᱴᱤᱝ ᱱᱤᱛ ᱵᱟᱹᱧ ᱫᱟᱲᱮᱭᱟᱜᱼᱟ, ᱥᱩᱴᱤᱝ ᱱᱤᱛ ᱵᱟᱹᱧ ᱫᱟᱲᱮᱭᱟᱜᱼᱟ᱾ ᱯᱩᱞᱤᱥ ᱠᱚ ᱥᱟᱥᱟᱵᱟ, ᱡᱟᱦᱟᱸᱭ ᱠᱚᱧ ᱟᱹᱜᱩᱭᱮᱫ ᱠᱚ ᱛᱟᱦᱮᱸᱫ, ᱩᱱᱠᱩ ᱢᱟ ᱥᱟᱺᱜᱤᱧ ᱥᱟᱺᱜᱤᱧ ᱠᱷᱚᱱ, ᱥᱩᱴᱤᱝ ᱵᱟᱹᱧ ᱫᱟᱲᱮᱭᱟᱜᱼᱟ᱾ ᱟᱫᱚ ᱱᱤᱛ ᱫᱚ ᱪᱮᱫ ᱤᱧ ᱪᱤᱠᱟᱹᱭᱟ? ᱠᱟᱨᱴᱩᱱ ᱠᱚᱧ ᱵᱮᱱᱟᱣ ᱵᱟᱲᱟ ᱠᱚᱣᱟ, ᱟᱨ ᱵᱟᱠᱷᱟᱱ ᱫᱚ ᱱᱚᱜᱼᱚᱭ ᱱᱤᱛ ᱡᱟᱦᱟᱸ ᱞᱮᱠᱟᱧ ᱨᱚᱲᱮᱫᱼᱟ, ᱟᱯᱮ ᱠᱚ ᱠᱟᱹᱴᱤᱡ ᱢᱮᱥᱮᱡᱽ ᱮᱢ ᱥᱟᱱᱟᱧ ᱠᱟᱱᱟ ᱢᱤᱫᱴᱟᱝ ᱠᱚᱢᱮᱰᱤ ᱯᱮᱴᱟᱨᱱ ᱛᱮ᱾ ᱟᱯᱮ ᱠᱚ ᱦᱟᱸᱜ ᱯᱮ ᱠᱩᱥᱤᱭᱟᱜ ᱠᱟᱱᱟ ᱥᱮ ᱵᱟᱝ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱱᱚᱣᱟ ᱠᱚ ᱦᱟᱸᱜ ᱤᱧ ᱵᱮᱱᱟᱣᱟ᱾ ᱟᱫᱚ ᱩᱯᱟᱹᱭ ᱜᱮ ᱤᱧ ᱱᱤᱛ ᱫᱚ ᱟᱫᱚ ᱪᱮᱫ ᱦᱚᱸ ᱵᱟᱹᱱᱩᱜᱼᱟ᱾ ᱟᱯᱮ ᱮᱱᱴᱟᱨᱴᱮᱱᱢᱮᱱᱴ ᱵᱟᱠᱷᱨᱟ, ᱪᱮᱱᱮᱞ ᱠᱚ ᱪᱟᱹᱞᱩ ᱵᱟᱠᱷᱨᱟ ᱡᱟᱦᱟᱸ ᱞᱮᱠᱟ ᱫᱚ ᱵᱷᱤᱰᱤᱭᱳ ᱢᱟ ᱟᱯᱞᱳᱰ ᱦᱩᱭᱩᱜᱼᱟ, ᱠᱤᱪᱷᱩ ᱠᱚᱱᱴᱮᱱᱴ ᱤᱫᱤ ᱠᱟᱛᱮ ᱮᱠᱞᱟ ᱛᱮ ᱨᱮᱦᱚᱸᱧ ᱪᱷᱩᱴᱟᱹᱣ ᱠᱚᱜ ᱜᱮᱭᱟ᱾ ᱚᱱᱟᱛᱮ ᱵᱟᱹᱲᱛᱤ ᱠᱟᱛᱷᱟ ᱵᱟᱹᱧ ᱢᱮᱱᱟ᱾ ᱞᱚᱠᱰᱟᱣᱩᱱ ᱢᱟ ᱪᱟᱹᱞᱩᱭᱮᱱ ᱜᱮᱭᱟ, ᱟᱞᱮ ᱥᱮᱫ ᱦᱚᱸ, ᱩᱲᱤᱥᱥᱟ ᱥᱮᱫ ᱦᱚᱸ, ᱵᱟᱦᱨᱮ ᱥᱮᱫ ᱦᱚᱸ, ᱮᱴᱟᱜ ᱫᱤᱥᱚᱢ ᱠᱚᱨᱮ ᱦᱚᱸ ᱪᱟᱹᱞᱩ ᱵᱟᱲᱟᱭᱮᱱ ᱜᱮᱭᱟ᱾ ᱟᱨ ᱡᱟᱦᱟᱸᱭ ᱠᱚ ᱥᱚᱨᱠᱟᱨ ᱡᱟᱦᱟᱸ ᱞᱮᱠᱟᱭ ᱱᱤᱭᱚᱢᱮᱜᱼᱟ, ᱚᱱᱟ ᱠᱚᱫᱚ ᱠᱟᱹᱴᱤᱡ ᱵᱚᱱ ᱢᱟᱱᱟᱣ ᱵᱟᱛᱟᱣᱟ ᱱᱟᱥᱮ ᱱᱟᱥᱮ᱾ ᱚᱱᱟᱛᱮ ᱠᱳᱨᱳᱱᱟ ᱪᱟᱵᱟᱜ ᱞᱮᱠᱟ ᱦᱚᱸ ᱵᱟᱹᱧ ᱵᱩᱡᱷᱟᱹᱣᱮᱜᱼᱟ᱾ ᱥᱟᱱᱤᱴᱟᱭᱡᱟᱨ ᱛᱮ ᱛᱤ ᱟᱹᱨᱩᱵᱚᱜ ᱢᱮ, ᱥᱟᱵᱚᱱ ᱛᱮ ᱛᱤ ᱟᱹᱨᱩᱵᱚᱜ ᱢᱮ, ᱟᱪᱪᱷᱟ, ᱢᱟᱥᱠ ᱦᱚᱨᱚᱜᱽ ᱢᱮ, ᱟᱪᱪᱷᱟ, ᱥᱟᱺᱜᱤᱧ ᱠᱷᱚᱡ ᱨᱚᱲ ᱢᱮ᱾ ᱱᱚᱜᱼᱚᱭ ᱱᱚᱝᱠᱟ ᱥᱤᱪᱩᱭᱮᱥᱚᱱ, ᱱᱚᱣᱟ ᱠᱚᱛᱮ ᱠᱳᱨᱳᱱᱟ ᱪᱟᱵᱟᱜᱼᱟ ᱠᱚ ᱞᱟᱹᱭᱮᱜᱼᱟ, ᱵᱟᱝ ᱦᱩᱭᱩᱜᱼᱟ ᱠᱳᱨᱳᱱᱟ᱾ ᱭᱟ, ᱩᱱᱟᱹᱜ ᱱᱤᱭᱚᱢ ᱯᱟᱞᱚᱱ ᱠᱟᱛᱮᱫ ᱦᱚᱸᱛᱚ ᱠᱚ ᱜᱩᱡᱩᱜ ᱠᱟᱱ ᱜᱮᱭᱟ ᱦᱚᱲ᱾ ᱵᱟᱠᱚ ᱜᱩᱡᱩᱜ ᱠᱟᱱᱟ? ᱢᱟᱲᱟᱝ ᱦᱚᱸᱠᱚ ᱜᱩᱡᱩᱜ ᱠᱟᱱ ᱛᱟᱦᱮᱸᱜᱼᱟ, ᱱᱮᱛᱟᱨ ᱦᱚᱸᱠᱚ ᱜᱩᱡᱩᱜ ᱠᱟᱱ ᱛᱟᱦᱮᱸᱜᱼᱟ, ᱱᱮᱛᱟᱨ ᱦᱚᱸᱠᱚ ᱜᱩᱡᱩᱜ ᱠᱟᱱ ᱜᱮᱭᱟ᱾ ᱢᱟᱲᱟᱝ ᱫᱚᱠᱚ ᱜᱩᱡᱩᱜ ᱠᱟᱱ ᱛᱟᱦᱮᱸᱜᱼᱟ, ᱠᱷᱚᱵᱚᱨ ᱵᱟᱵᱚᱱ ᱧᱟᱢᱮᱫ ᱛᱟᱦᱮᱸᱫ, ᱪᱮᱫᱟᱜ ᱥᱮ ᱤᱭᱩᱴᱩᱵᱽ ᱦᱚᱸ ᱩᱱᱟᱹᱜ ᱵᱟᱝ ᱛᱟᱦᱮᱸ ᱠᱟᱱᱟ᱾ ᱱᱤᱛ ᱫᱚ ᱡᱚᱛᱚ ᱦᱚᱲ ᱴᱷᱮᱡ ᱜᱮ ᱤᱭᱩᱴᱩᱵᱽ ᱪᱮᱱᱮᱞ ᱢᱮᱱᱟᱜᱼᱟ, ᱡᱚᱛᱚ ᱦᱚᱲᱟᱜ ᱢᱳᱵᱟᱭᱤᱞ ᱨᱮ᱾ ᱡᱟᱦᱟᱸᱭ ᱜᱮ ᱜᱚᱡ ᱮᱱᱟᱭ, ᱯᱷᱳᱴᱳ ᱩᱴᱷᱟᱹᱣ ᱠᱮᱫᱮᱭᱟᱭ, ᱥᱳᱥᱟᱞ ᱢᱤᱰᱤᱭᱟ ᱨᱮ ᱟᱯᱞᱳᱰ ᱠᱮᱜᱼᱟ, ᱵᱟᱰᱟᱭ ᱠᱮᱜᱼᱟ᱾ ᱢᱟᱲᱟᱝ ᱫᱚ ᱩᱱᱟᱹᱜ ᱵᱟᱝ ᱛᱟᱦᱮᱸ ᱠᱟᱱᱟ, ᱵᱟᱵᱚᱱ ᱴᱷᱤᱠᱟᱹᱭᱮᱫ ᱛᱟᱦᱮᱸᱫ, ᱦᱚᱲ ᱫᱚᱠᱚ ᱜᱩᱡᱩᱜ ᱠᱟᱱ ᱛᱟᱦᱮᱸᱫ᱾ ᱟᱪᱪᱷᱟ, ᱚᱱᱮ ᱡᱮ ᱥᱢᱚᱥᱟᱱ ᱜᱷᱟᱴ ᱡᱟᱦᱟᱸ ᱠᱚᱨᱮ ᱦᱮᱱᱟᱜ ᱫᱚ, ᱨᱟᱯᱟᱜ ᱠᱚᱫᱚ ᱠᱚ, ᱚᱱᱟ ᱡᱟᱭᱜᱟ ᱱᱤᱛᱚᱜ ᱯᱩᱨᱟᱹ ᱯᱮᱠᱚᱜ ᱠᱟᱱᱟ᱾ ᱠᱟᱨᱚᱱ ᱦᱩᱭᱩᱜ ᱠᱟᱱᱟ, ᱜᱩᱡᱩᱜ ᱠᱟᱱᱟ ᱠᱚ ᱦᱚᱥᱯᱤᱴᱟᱞ ᱨᱮ ᱦᱚᱲ, ᱚᱲᱟᱜ ᱢᱟ ᱵᱟᱠᱚ ᱟᱹᱜᱩ ᱦᱚᱪᱚ ᱟᱠᱚ ᱠᱟᱱᱟ, ᱡᱷᱚᱛᱚ ᱚᱸᱰᱮ ᱠᱚ ᱤᱫᱤᱭᱮᱫᱼᱟ, ᱤᱫᱤᱭᱮᱫ ᱠᱚᱣᱟ ᱠᱚ᱾ ᱛᱚᱵᱮ ᱪᱮᱫᱟᱜ ᱟᱫᱚ ᱵᱟᱝ ᱯᱮᱠᱚᱜᱼᱟ ᱚᱸᱰᱮ ᱫᱚ? ᱢᱟᱲᱟᱝ ᱫᱚ ᱚᱲᱟᱜ ᱠᱚ ᱟᱹᱜᱩ ᱠᱚ ᱛᱟᱦᱮᱸᱫ, ᱚᱱᱟ ᱠᱷᱟᱹᱛᱤᱨ ᱚᱱᱟ ᱫᱚ ᱯᱷᱟᱸᱠᱟ ᱜᱮ ᱛᱟᱦᱮᱱᱟ᱾ ᱱᱮᱛᱟᱨ ᱫᱚ ᱚᱸᱰᱮ ᱜᱮ ᱡᱟᱦᱟᱸ ᱨᱮᱠᱚ ᱨᱟᱯᱟᱜᱮᱫ ᱠᱚᱣᱟ, ᱚᱸᱰᱮ ᱠᱚ ᱤᱫᱤᱭᱮᱫ ᱠᱚᱣᱟ ᱡᱷᱚᱛᱚ, ᱚᱲᱟᱜ ᱵᱟᱠᱚ ᱟᱹᱜᱩ ᱦᱚᱪᱚ ᱟᱠᱚ ᱠᱟᱱᱟ᱾ ᱟᱫᱚ ᱪᱮᱫᱟᱜ ᱵᱟᱝ ᱯᱮᱠᱚᱜᱼᱟ? ᱱᱚᱣᱟ ᱠᱚ ᱟᱸᱡᱚᱢ ᱛᱮ ᱪᱤᱱᱛᱟᱹ ᱜᱮᱢ ᱵᱩᱡᱷᱟᱹᱣᱟ᱾ ᱟᱨᱦᱚᱸ ᱟᱫᱷᱟᱱ ᱫᱚᱠᱚ ᱚᱱᱮ ᱥᱳᱥᱟᱞ ᱢᱤᱰᱤᱭᱟ ᱠᱚᱨᱮ, ᱦᱳᱣᱟᱴᱥᱚᱯ ᱠᱚᱨᱮ ᱟᱹᱪᱩᱨ ᱵᱟᱲᱟᱜ ᱠᱟᱱ ᱫᱚ, ᱚᱠᱚᱭᱟᱜ ᱠᱤᱰᱱᱤ ᱠᱚᱠᱚ ᱛᱟᱲᱟᱣ ᱚᱰᱚᱠᱮᱜᱼᱟ ᱟᱨ ᱠᱚ ᱡᱩᱨᱤ ᱛᱮ ᱯᱮᱠᱤᱝ ᱠᱟᱛᱮᱫ ᱠᱚ ᱵᱷᱮᱡᱟᱭᱮᱫ ᱠᱚᱣᱟ ᱨᱟᱯᱟᱜ ᱵᱟᱠᱷᱨᱟ᱾ ᱢᱮᱛᱟ ᱠᱚ ᱠᱟᱱᱟ ᱠᱚ, "ᱱᱩᱭ ᱫᱚ ᱠᱳᱨᱳᱱᱟ ᱟᱠᱟᱱᱟᱭ, ᱟᱞᱚᱯᱮ ᱡᱚᱴᱮᱫ ᱮᱭᱟ, ᱟᱞᱚᱯᱮ ᱤᱫᱤᱭᱮᱭᱟ᱾" ᱫᱩᱱᱤᱭᱟᱹ ᱴᱮᱱᱥᱚᱱ, ᱱᱚᱣᱟ ᱠᱚ ᱢᱟᱱᱮ ᱵᱚᱦᱚᱜ ᱟᱹᱪᱩᱨᱚᱜᱼᱟ ᱱᱚᱝᱠᱟ ᱢᱮᱥᱮᱡᱽ ᱠᱚ ᱟᱸᱡᱚᱢ ᱠᱟᱛᱮᱫ᱾ ᱠᱳᱨᱳᱱᱟ ᱢᱤᱢᱤᱫ ᱫᱷᱟᱣ ᱦᱚᱸ ᱵᱩᱡᱷᱟᱹᱜ ᱠᱟᱱᱟ ᱯᱷᱟᱞᱛᱩ ᱜᱮᱭᱟ, ᱢᱤᱢᱤᱫ ᱫᱷᱟᱣ ᱦᱚᱸ ᱵᱩᱡᱷᱟᱹᱜ ᱠᱟᱱᱟ ᱚᱠᱚᱭ ᱠᱚᱪᱚᱝ ᱥᱟᱞᱟᱜ ᱯᱞᱟᱱ ᱠᱟᱜᱼᱟ ᱠᱚ, ᱟᱨᱦᱚᱸ ᱢᱤᱢᱤᱫ ᱫᱷᱟᱣ ᱵᱩᱡᱷᱟᱹᱜ ᱠᱟᱱᱟ ᱥᱟᱹᱨᱤ ᱞᱮᱠᱟ ᱦᱚᱸ ᱵᱩᱡᱷᱟᱹᱜ ᱠᱟᱱ ᱜᱮᱭᱟ᱾ ᱛᱚ ᱡᱟᱦᱟᱸ ᱟᱠᱟᱱ ᱜᱮ, ᱟᱵᱚ ᱢᱟ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱥᱚᱨᱠᱟᱨ ᱡᱟᱦᱟᱸᱭ ᱱᱤᱭᱚᱢᱮᱜᱼᱟᱭ, ᱚᱱᱟ ᱪᱮᱛᱟᱱ ᱨᱮᱜᱮ ᱡᱟᱦᱟᱱᱟᱜ ᱜᱮᱵᱚᱱ ᱢᱟᱱᱟᱣ ᱵᱟᱛᱟᱣᱟ᱾ ᱟᱫᱚ ᱪᱮᱫ, ᱵᱟᱹᱲᱛᱤ ᱠᱟᱛᱷᱟ ᱵᱟᱹᱧ ᱢᱮᱱᱟ᱾ ᱛᱮᱦᱮᱧᱟᱜ ᱵᱷᱤᱰᱤᱭᱳ ᱱᱚᱰᱮ ᱜᱮ ᱦᱟᱸᱜ ᱤᱧ ᱢᱩᱪᱟᱹᱫᱮᱜᱼᱟ᱾ ᱱᱚᱣᱟ ᱵᱷᱤᱰᱤᱭᱳ ᱚᱠᱟ ᱞᱮᱠᱟ ᱦᱟᱸᱜ ᱯᱮ ᱵᱩᱡᱷᱟᱹᱣ ᱠᱮᱜᱼᱟ? ᱡᱩᱫᱤ ᱠᱟᱹᱴᱤᱡ ᱱᱚᱞᱮᱡᱮᱵᱚᱞ ᱞᱮᱠᱟ ᱯᱮ ᱵᱩᱡᱷᱟᱹᱣᱮᱜᱼᱟ ᱠᱤ ᱠᱟᱹᱴᱤᱡ ᱠᱚᱢᱮᱰᱤ ᱴᱟᱭᱤᱯ ᱯᱮ ᱵᱩᱡᱷᱟᱹᱣᱮᱜᱼᱟ, ᱛᱚᱵᱮ ᱫᱚ ᱦᱟᱸᱜ ᱠᱷᱚᱵᱚᱨᱤᱧ ᱛᱟᱵᱚᱱ ᱯᱮ᱾ ᱤᱱᱟᱹᱠᱷᱟᱱ ᱟᱜᱟᱢ ᱫᱤᱱ ᱨᱮ ᱟᱨᱦᱚᱸ ᱱᱚᱝᱠᱟᱱ ᱵᱷᱤᱰᱤᱭᱳᱧ ᱵᱮᱱᱟᱣ ᱛᱟᱵᱚᱱᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾